ᱱᱤᱛᱚᱜ ᱡᱚᱛᱚ ᱡᱷᱤᱸᱜᱩᱨ ᱢᱟᱢᱤᱧ ᱞᱟᱹᱭᱮᱫ ᱯᱮ ᱛᱟᱵᱚᱱᱟ, ᱦᱮᱸ ᱱᱟ? ᱟᱨ ᱱᱤᱛᱚᱜ ᱱᱮᱠᱥᱴ ᱵᱷᱤᱰᱤᱭᱳ ᱟᱹᱜᱩᱭᱮᱫ ᱛᱟᱵᱚᱱᱟ, ᱡᱟᱦᱟᱸ ᱜᱮ ᱟᱵᱚ ᱠᱤᱥ ᱨᱤᱱ, ᱡᱟᱦᱟᱸ ᱫᱚ ᱢᱤᱫᱴᱟᱝ ᱯᱨᱚᱰᱭᱩᱥᱟᱨ ᱟᱨ ᱵᱟᱝ ᱞᱤᱨᱤᱠᱥ ᱠᱟᱱᱟ ᱠᱚ᱾ ᱦᱮᱞᱳ ᱜᱟᱛᱮ, ᱯᱞᱤᱡ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱚᱣᱟ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢ ᱮᱫ ᱛᱟᱵᱚᱱᱟ, ᱦᱮᱸ ᱱᱟ? ᱟᱨ ᱛᱮᱦᱮᱧ ᱫᱚᱵᱚ ᱠᱟᱛᱷᱟᱜᱼᱟ ᱡᱟᱦᱟᱸ ᱟᱵᱚ ᱠᱤᱥ ᱥᱴᱩᱰᱮᱱᱴ ᱵᱟᱨᱮᱛᱮ, ᱟᱨ ᱵᱟᱝ ᱠᱤᱥ ᱨᱤᱱ ᱡᱟᱦᱟᱸ ᱦᱟᱸᱜ ᱠᱚ ᱚᱞ ᱠᱟᱛᱮ ᱵᱟᱝ ᱚᱞ ᱯᱟᱥ ᱟᱣᱩᱴ ᱠᱟᱛᱮ ᱡᱟᱦᱟᱸ ᱱᱤᱛᱚᱜ ᱦᱟᱸᱜ ᱥᱤᱝᱜᱚᱨ, ᱟᱠᱴᱚᱨ ᱡᱟᱦᱟᱸ ᱢᱮᱱᱟᱜ ᱠᱚ ᱛᱟᱵᱚᱱᱟ ᱦᱟᱸᱜ, ᱛᱮᱦᱮᱧ ᱫᱚ ᱩᱱᱠᱩ ᱵᱤᱥᱚᱭ ᱛᱮᱜᱮ ᱵᱚ ᱠᱟᱛᱷᱟᱜᱼᱟ, ᱦᱮᱸ᱾ ᱟᱨ ᱡᱟᱦᱟᱸ ᱟᱹᱰᱤ ᱠᱩᱥᱤᱧ ᱵᱩᱡᱷᱟᱹᱣ ᱪᱟᱵᱟ ᱱᱚᱣᱟ ᱵᱷᱤᱰᱤᱭᱳ ᱵᱮᱱᱟᱣ ᱨᱮᱭᱟᱜ, ᱱᱚᱣᱟ ᱵᱷᱤᱰᱤᱭᱳ ᱵᱮᱱᱟᱣ ᱤᱧ ᱫᱟᱣ ᱤᱧ ᱧᱟᱢ ᱟᱠᱟᱫ ᱛᱟᱵᱚᱱ᱾ ᱟᱨ ᱤᱧ ᱟᱥᱟᱭ ᱛᱟᱵᱚᱱ, ᱟᱨ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ ᱦᱟᱸᱜ, ᱡᱩᱫᱤ ᱯᱮ ᱵᱟᱲᱟᱭ ᱠᱟᱫ ᱠᱚᱣᱟ ᱡᱟᱦᱟᱸ ᱠᱤᱥ ᱨᱮᱠᱚ ᱚᱞᱚᱜ ᱠᱟᱱ ᱛᱟᱦᱮᱸᱫ ᱥᱤᱝᱜᱚᱨ ᱠᱚ ᱵᱟᱝ ᱟᱠᱴᱚᱨ ᱠᱚ, ᱤᱧ ᱩᱱᱠᱩᱣᱟᱜ ᱧᱩᱛᱩᱢ ᱥᱟᱶ ᱥᱟᱶᱛᱮ ᱟᱠᱚᱣᱟᱜ ᱠᱤᱪᱷᱩ ᱵᱷᱤᱰᱤᱭᱳ ᱨᱮᱱᱟᱜ ᱡᱷᱚᱞᱚᱠ ᱵᱟᱝ ᱟᱠᱚᱣᱟᱜ ᱠᱤᱪᱷᱩ ᱥᱮᱨᱮᱧ ᱨᱮᱭᱟᱜ ᱡᱷᱚᱞᱚᱠ ᱛᱟᱵᱚᱱ ᱤᱧ ᱯᱮ ᱤᱢᱟᱹᱧᱟ᱾ ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱱᱚᱰᱮ, ᱟᱨ ᱱᱚᱰᱮ ᱜᱮ ᱵᱷᱤᱰᱤᱭᱳ ᱫᱚᱵᱚ ᱮᱛᱚᱦᱚᱵ ᱞᱮᱜᱮ᱾ ᱟᱨ ᱛᱟᱵᱚᱱ ᱦᱟᱸᱜ ᱯᱩᱭᱞᱩ ᱨᱮᱵᱚᱱ ᱧᱮᱞ ᱠᱟᱱᱟ ᱛᱟᱵᱚᱱ ᱦᱟᱸᱜ ᱨᱟᱢᱪᱚᱸᱫᱽᱨᱚ ᱥᱚᱨᱮᱱ ᱫᱟᱫᱟ ᱛᱟᱹᱠᱤᱱ ᱦᱟᱸᱜ, ᱦᱮᱸᱞᱟ᱾ ᱟᱨ ᱱᱩᱠᱤᱱ ᱦᱚᱸ ᱱᱚᱰᱮ ᱠᱤᱥ ᱨᱮᱠᱤᱱ ᱚᱞᱚᱜ ᱠᱟᱱ ᱛᱟᱦᱮᱸᱱ᱾ ᱟᱨ ᱱᱩᱠᱤᱱ ᱫᱚ ᱢᱤᱫᱴᱟᱝ ᱥᱤᱝᱜᱚᱨ ᱦᱚᱸ ᱠᱟᱱᱟ ᱠᱤᱱ, ᱟᱨ ᱢᱤᱫᱴᱟᱝ ᱯᱨᱚᱰᱭᱩᱥᱟᱨ ᱠᱟᱱᱟ ᱠᱤᱱ, ᱟᱨ ᱱᱩᱠᱤᱱ ᱫᱚ ᱢᱤᱫᱴᱟᱝ ᱥᱮᱯᱟᱨᱮᱴ ᱛᱟᱹᱠᱤᱱ ᱟᱹᱠᱤᱱᱟᱜ ᱦᱟᱸᱜ ᱥᱴᱩᱰᱤᱭᱳ ᱢᱮᱱᱟᱜ ᱛᱟᱵᱚᱱᱟ ᱦᱟᱸᱜ, ᱡᱟᱦᱟᱸ ᱫᱚ ᱢᱮᱱᱟᱜ ᱛᱟᱵᱚᱱᱟ ᱦᱟᱸᱜ ᱨᱟᱭᱨᱚᱝᱯᱩᱨ ᱨᱮ, ᱡᱟᱦᱟᱸ ᱧᱩᱛᱩᱢ ᱫᱚ ᱦᱩᱭᱩᱜ ᱠᱟᱱ ᱛᱟᱵᱚᱱᱟ ᱦᱟᱸᱜ ᱢᱤᱞᱚᱱ ᱥᱴᱩᱰᱤᱭᱳ᱾ ᱟᱨ ᱱᱩᱠᱤᱱᱟᱜ ᱠᱤᱪᱷᱤ ᱧᱮᱞ ᱧᱚᱜ ᱠᱚ ᱛᱟᱵᱚᱱ᱾ ᱨᱩᱠᱛᱟᱢᱩᱱ ᱪᱚᱨᱚᱠᱟ ᱠᱩᱱᱛᱟᱢᱩᱱ ᱥᱚᱨᱮᱥᱟ ᱵᱚᱸᱜᱟ ᱪᱮ ᱢᱟᱹᱱᱢᱤ ᱟᱢ ᱫᱚᱢ ᱚᱠᱚᱭ ᱠᱟᱱᱟ? ᱧᱮᱞ ᱠᱮᱫ ᱯᱮ ᱛᱟᱵᱚᱱ᱾ ᱟᱨ ᱱᱩᱠᱤᱱ ᱫᱚ ᱛᱟᱵᱚᱱ ᱡᱮᱛᱮ ᱤᱧ ᱴᱷᱮᱱ ᱦᱩᱰᱤᱧ ᱦᱩᱰᱤᱧ ᱚᱞᱚᱜ ᱠᱟᱱ ᱛᱟᱦᱮᱸᱫ ᱠᱤᱥ ᱨᱮᱜᱮ, ᱟᱨ ᱱᱩᱠᱤᱱ ᱫᱚ ᱩᱱ ᱨᱮᱜᱮ ᱟᱹᱠᱤᱱᱟᱜ ᱯᱟᱥ ᱟᱣᱩᱴ ᱠᱟᱛᱮ ᱦᱟᱸᱜ ᱱᱤᱛᱚᱜ ᱫᱚ ᱟᱹᱠᱤᱱᱟᱜ ᱠᱮᱨᱤᱭᱟᱨ ᱠᱤᱱ ᱵᱮᱱᱟᱣ ᱠᱟᱫ ᱛᱟᱵᱚᱱᱟ ᱦᱟᱸᱜ᱾ ᱟᱨ ᱱᱩᱠᱤᱱ ᱫᱚ ᱟᱞᱮ ᱢᱚᱭᱩᱨᱵᱷᱚᱸᱡᱽ ᱨᱮᱱ ᱠᱟᱱᱟ ᱠᱤᱱ ᱛᱟᱵᱚᱱ, ᱦᱮᱸ᱾ ᱟᱨ ᱛᱟᱨᱯᱚᱨᱮ ᱯᱟᱨᱴ 2 ᱨᱮ ᱛᱟᱵᱚᱱ ᱧᱮᱞ ᱠᱤᱱᱟ ᱦᱟᱸᱜ ᱡᱚᱢᱩᱱᱟ ᱴᱩᱰᱩ ᱫᱟᱹᱭ ᱛᱟᱹᱠᱤᱱ ᱦᱟᱸᱜ, ᱦᱮᱸ, ᱡᱟᱦᱟᱸ ᱫᱚ ᱢᱚᱭᱩᱨᱵᱷᱚᱸᱡᱽ ᱠᱷᱚᱱᱟᱜ ᱠᱤᱱ ᱵᱤᱞᱚᱝᱥ ᱮᱜᱼᱟ ᱦᱟᱸᱜ᱾ ᱟᱨ ᱱᱩᱠᱤᱱᱟᱜ ᱯᱟᱲᱦᱟᱣ ᱫᱚ ᱱᱤᱛᱚᱜ ᱠᱚᱱᱴᱤᱱᱤᱭᱩ ᱪᱟᱹᱞᱩ ᱠᱟᱱ ᱛᱟᱵᱚᱱᱟ ᱦᱟᱸᱜ ᱟᱞᱮ ᱠᱤᱥ ᱨᱮᱜᱮ᱾ ᱟᱨ ᱱᱩᱠᱤᱱᱟᱜ ᱵᱷᱤᱰᱤᱭᱳ ᱠᱤᱪᱷᱩ ᱧᱮᱞ ᱧᱟᱢ ᱛᱟᱵᱚᱱ᱾ ᱟᱞᱚ ᱥᱮᱨᱮᱧ ᱪᱟᱸᱫᱚ, ᱱᱚᱣᱟ ᱧᱩᱛᱟᱹᱛ ᱫᱚ ᱟᱞᱚᱢ ᱢᱟᱨᱥᱟᱞᱟ᱾ ᱟᱸᱜᱟ ᱢᱟᱨᱥᱟᱞ ᱮᱱ ᱠᱷᱟᱱ ᱫᱷᱟᱹᱨᱛᱤ ᱪᱚᱦᱚᱲ᱾ ᱧᱮᱞ ᱠᱮᱫᱟ ᱯᱮ? ᱟᱨ ᱱᱩᱠᱤᱱ ᱫᱟᱹᱭ ᱛᱟᱹᱠᱤᱱ ᱫᱚ ᱡᱟᱦᱟᱸ ᱢᱟᱱᱮ ᱟᱹᱰᱤ ᱢᱟᱨᱮ ᱦᱚᱸ ᱢᱟᱨᱮ ᱥᱤᱝᱜᱟᱨ ᱠᱟᱱᱟ ᱠᱤᱱ ᱛᱟᱵᱚᱱ ᱦᱟᱸᱜ᱾ ᱟᱨ ᱡᱟᱦᱟᱸ ᱱᱩᱠᱩᱣᱟᱜ ᱵᱤᱥᱚᱭ ᱛᱮ ᱤᱧ ᱵᱷᱤᱰᱤᱭᱳ ᱵᱮᱱᱟᱣ ᱨᱮᱭᱟᱜ ᱫᱟᱣ ᱤᱧ ᱧᱟᱢ ᱟᱠᱟᱫ, ᱟᱹᱰᱤ ᱠᱩᱥᱤᱧ ᱵᱩᱡᱷᱟᱹᱣᱮᱫ ᱛᱟᱵᱚᱱ᱾ ᱟᱨ ᱱᱩᱠᱤᱱ ᱫᱟᱹᱭ ᱛᱟᱹᱠᱤᱱ ᱫᱚ ᱟᱹᱰᱤ ᱢᱟᱱᱮ ᱯᱨᱟᱭ ᱞᱮᱠᱟ ᱢᱟᱨᱟᱝ ᱢᱟᱨᱟᱝ ᱥᱤᱝᱜᱟᱨ ᱥᱟᱞᱟᱜ ᱠᱤᱱ ᱥᱮᱨᱮᱧ ᱟᱠᱟᱫ ᱛᱟᱵᱚᱱᱟ, ᱡᱟᱦᱟᱸ ᱞᱮᱠᱟ ᱠᱩᱢᱟᱨ ᱥᱟᱣᱟᱱ ᱟᱨ ᱵᱚᱥᱮᱱ ᱢᱩᱨᱢᱩ, ᱚᱢᱚᱱ, ᱚᱡᱚᱭ, ᱚᱱᱠᱟ ᱜᱮ ᱦᱮᱞᱟ᱾ ᱛᱟᱨᱯᱚᱨᱮ ᱱᱤᱛᱚᱜ ᱫᱚ 3 ᱱᱚᱢᱵᱚᱨ ᱵᱚᱱ ᱧᱮᱞ ᱠᱟᱱᱟ ᱠᱩᱢᱟᱨ ᱥᱟᱣᱟᱱ ᱫᱟᱫᱟ ᱛᱟᱹᱠᱤᱱ᱾ ᱟᱨ ᱱᱩᱠᱤᱱ ᱦᱚᱸ ᱢᱤᱫᱴᱟᱝ ᱟᱹᱰᱤ ᱢᱟᱨᱟᱝ ᱥᱤᱝᱜᱟᱨ ᱠᱟᱱ ᱜᱮᱭᱟ ᱠᱤᱱ, ᱦᱮᱞᱟ᱾ ᱟᱨ ᱱᱩᱠᱤᱱ ᱦᱚᱸ ᱟᱞᱮ ᱤᱭᱩᱱᱤᱵᱷᱟᱨᱥᱤᱴᱤ ᱨᱮ ᱚᱞ ᱠᱟᱛᱮ ᱦᱟᱸᱜ ᱠᱤᱱ ᱯᱟᱥ ᱟᱣᱩᱴ ᱟᱠᱟᱱ ᱛᱟᱵᱚᱱ᱾ ᱟᱨ ᱡᱟᱣ ᱟᱹᱰᱤ ᱠᱩᱥᱤ ᱵᱩᱡᱷᱟᱹᱜ ᱠᱟᱱᱟ᱾ ᱠᱩᱢᱟᱨ ᱥᱟᱣᱟᱱ ᱫᱟᱫᱟ ᱛᱟᱹᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱵᱤᱱᱟ ᱡᱮ ᱵᱟᱝᱟ, ᱢᱟᱱᱮ ᱟᱹᱵᱤᱱᱟᱜ ᱥᱮᱨᱮᱧ ᱟᱨ ᱟᱹᱵᱤᱱᱟᱜ ᱨᱟᱦᱟ ᱛᱮ ᱟᱞᱮᱭᱟᱜ ᱢᱚᱱᱮ ᱠᱚᱢᱟ ᱯᱩᱨᱟᱹ ᱤᱭᱟᱹᱜ ᱠᱟᱱᱟ ᱦᱟᱸᱜ, ᱢᱟᱱᱮ ᱢᱳᱦᱤᱛᱚᱜ ᱠᱟᱱᱟ᱾ ᱡᱮ ᱟᱹᱵᱤᱱᱟᱜ ᱡᱮ ᱞᱟᱵᱷ ᱥᱴᱳᱨᱤ ᱥᱮᱨᱮᱧ, ᱵᱟᱝ ᱥᱮᱰ ᱥᱮᱨᱮᱧ, ᱵᱟᱝ ᱯᱮᱛᱷᱮᱴᱤᱠ ᱟᱨ ᱵᱟᱝ ᱡᱟᱦᱟᱸ ᱜᱮ ᱴᱨᱟᱰᱤᱥᱚᱱᱟᱞ, ᱟᱹᱰᱤ ᱱᱟᱯᱟᱭ ᱜᱮ ᱵᱩᱡᱷᱟᱹᱜ ᱛᱟᱵᱚᱱ᱾ ᱟᱨ ᱱᱤᱛᱚᱜ ᱫᱚᱵᱚᱱ ᱧᱮᱞ ᱠᱟᱱᱟ ᱦᱟᱸᱜ ᱢᱟᱹᱦᱤ ᱦᱟᱸᱥᱫᱟᱜ ᱫᱟᱹᱭ ᱛᱟᱹᱠᱤᱱ᱾ ᱟᱨ ᱱᱩᱠᱤᱱ ᱦᱚᱸ ᱟᱞᱮ ᱠᱤᱥ ᱨᱮᱜᱮ ᱯᱤᱡᱤ ᱪᱮ, ᱦᱳᱭ, ᱯᱤᱡᱤ ᱯᱟᱥ ᱟᱣᱩᱴ ᱠᱟᱛᱮ ᱱᱤᱛᱚᱜ ᱫᱚ ᱦᱟᱸᱜ ᱟᱹᱠᱤᱱᱟᱜ ᱠᱮᱨᱤᱭᱟᱨ ᱠᱤᱱ ᱮᱛᱚᱦᱚᱵ ᱟᱠᱟᱫᱼᱟ ᱥᱮᱨᱮᱧ ᱠᱟᱛᱮ᱾ ᱟᱨ ᱱᱩᱠᱤᱱ ᱦᱚᱸ ᱦᱟᱸᱜ ᱢᱚᱭᱩᱨᱵᱷᱚᱸᱡᱽ ᱡᱮᱞᱟ, ᱡᱟᱦᱟᱸ ᱫᱚ ᱠᱩᱥᱢᱤ ᱵᱞᱚᱠ ᱨᱮ ᱠᱤᱱ ᱯᱟᱲᱟᱜ ᱠᱟᱱᱟ, ᱟᱹᱠᱤᱱᱟᱜ ᱟᱹᱛᱩ ᱫᱚ ᱦᱟᱸᱜ ᱡᱷᱟᱹᱞ ᱰᱩᱝᱨᱤ, ᱦᱮᱸ ᱞᱟ᱾ ᱡᱟᱦᱟᱸ ᱟᱹᱠᱤᱱᱟᱜ ᱥᱮᱨᱮᱧ ᱦᱚᱸ ᱟᱹᱰᱤ ᱱᱟᱯᱟᱭ ᱱᱟᱯᱟᱭ ᱵᱩᱡᱷᱟᱹᱜᱼᱟ᱾ ᱢᱟ ᱛᱚᱵᱮ ᱥᱮᱨᱮᱧ ᱵᱚᱱ ᱟᱸᱡᱚᱢ ᱧᱚᱜ ᱢᱟ ᱛᱟᱹᱠᱤᱱ᱾ ᱟᱸᱡᱚᱢ ᱠᱮᱜᱼᱟ ᱯᱮ? ᱡᱟᱦᱟᱸ ᱤᱧ ᱟᱥᱟᱭᱮᱫ ᱛᱟᱵᱚᱱ ᱱᱚᱣᱟ ᱟᱹᱰᱤ ᱵᱮᱥ ᱯᱮ ᱵᱩᱡᱷᱟᱹᱣᱮᱫ ᱛᱮᱜᱮ ᱱᱩᱠᱤᱱᱟᱜ ᱥᱮᱨᱮᱧ ᱦᱚᱸ, ᱟᱨ ᱱᱩᱠᱤᱱ ᱦᱚᱸ ᱟᱹᱰᱤ ᱟᱹᱰᱤ ᱜᱟᱱ ᱥᱮᱨᱮᱧ ᱠᱤᱱ ᱥᱮᱨᱮᱧ ᱟᱠᱟᱫ ᱛᱟᱵᱚᱱᱟ, ᱢᱟᱱᱮ ᱟᱹᱰᱤ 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 ᱥᱟᱞᱟᱜ ᱜᱮ, ᱠᱩᱢᱟᱨ ᱥᱟᱣᱟᱱ ᱥᱟᱞᱟᱜ ᱦᱚᱸ ᱟᱨ ᱵᱟᱝ ᱵᱟᱹᱨᱭᱟᱹᱲ ᱫᱟᱫᱟ ᱥᱟᱞᱟᱜ ᱦᱚᱸ, ᱟᱹᱰᱤ ᱥᱟᱞᱟᱜ ᱜᱮ᱾ ᱚᱱᱟ ᱯᱚᱨᱮ ᱫᱚᱵᱚᱱ ᱧᱮᱞ ᱠᱤᱱᱟ ᱮᱴᱩᱣᱟᱹ ᱢᱩᱰᱟᱹ ᱫᱟᱫᱟ ᱛᱟᱹᱠᱤᱱ᱾ ᱟᱨ ᱱᱩᱠᱤᱱ ᱦᱚᱸ ᱟᱹᱰᱤ ᱱᱟᱯᱟᱭ ᱱᱟᱯᱟᱭ ᱟᱹᱠᱤᱱᱟᱜ ᱦᱚ ᱥᱮᱨᱮᱧ ᱵᱟᱝ ᱢᱩᱰᱟᱹ ᱥᱮᱨᱮᱧ ᱠᱤᱱ ᱥᱮᱨᱮᱧᱟ ᱛᱟᱵᱚᱱ᱾ ᱟᱨ ᱱᱩᱠᱤᱱ ᱦᱚᱸ ᱟᱞᱮ ᱠᱤᱥ ᱨᱮᱠᱤᱱ ᱯᱟᱲᱦᱟᱜ ᱠᱟᱱ ᱛᱟᱦᱮᱱ ᱜᱮ, ᱟᱨ ᱱᱤᱛᱚᱜ ᱫᱚ ᱟᱹᱠᱤᱱ ᱦᱚᱸ ᱟᱹᱠᱤᱱᱟᱜ ᱰᱤᱜᱽᱨᱤ ᱦᱟᱥᱤᱞ ᱠᱟᱛᱮ ᱱᱤᱛᱚᱜ ᱫᱚ ᱟᱹᱠᱤᱱ ᱠᱮᱨᱤᱭᱟᱨ ᱠᱤᱱ ᱵᱮᱱᱟᱣ ᱟᱠᱟᱫ ᱛᱟᱵᱚᱱᱟ ᱥᱮᱨᱮᱧ ᱢᱟᱫᱽᱫᱷᱚᱢ ᱛᱮ᱾ ᱟᱨ ᱱᱩᱠᱤᱱ ᱫᱚ, ᱟᱨ ᱡᱩᱫᱤ ᱱᱩᱠᱤᱱ ᱵᱟᱯᱮ ᱧᱮᱞ ᱟᱠᱟᱫ ᱠᱤᱱ ᱛᱟᱵᱚᱱ, ᱟᱨ ᱱᱤᱛᱚᱜ ᱱᱚᱣᱟ ᱠᱞᱤᱯ ᱯᱮ ᱧᱮᱞ ᱧᱚᱜ ᱯᱮ᱾ ᱧᱮᱞ ᱠᱮᱫ ᱯᱮ? ᱡᱟᱦᱳ, ᱱᱩᱠᱤᱱ ᱫᱟᱫᱟ ᱛᱟᱹᱠᱤᱱ ᱫᱚ ᱟᱹᱞᱤᱧ ᱡᱮᱛᱮ ᱵᱮᱲᱟ ᱞᱤᱧ ᱛᱟᱦᱮᱸ ᱠᱟᱱᱟ ᱯᱨᱟᱭᱢᱟᱨᱤ ᱠᱞᱟᱥ ᱛᱟᱵᱚᱱ ᱦᱟᱸᱜ, ᱢᱮᱱᱫᱚ ᱦᱟᱸᱜ 3-4 ᱠᱞᱟᱥ ᱨᱮ, ᱩᱱ ᱨᱮᱜᱮ ᱱᱩᱠᱤᱱ ᱫᱚ ᱦᱟᱸᱜ ᱫᱚᱥᱚᱢ ᱮᱠᱡᱟᱢ ᱮᱢ ᱠᱟᱛᱮ ᱯᱞᱟᱥ 2 ᱪᱮ ᱠᱚᱞᱮᱡᱽ ᱯᱚᱨᱮ ᱜᱮ ᱦᱟᱸᱜ ᱛᱟᱨᱯᱚᱨᱮ ᱟᱞᱮ ᱢᱟ ᱵᱟᱞᱮ ᱧᱮᱯᱮᱞ ᱞᱮᱱᱟ᱾ ᱛᱟᱨᱯᱚᱨᱮ ᱱᱤᱛᱚᱜ ᱱᱩᱠᱤᱱᱟᱜ ᱰᱤᱜᱽᱨᱤ ᱦᱟᱥᱚᱞ ᱠᱟᱛᱮ ᱱᱤᱛᱚᱜ ᱫᱚ ᱦᱟᱸᱜ ᱟᱹᱠᱤᱱᱟᱜ ᱠᱮᱨᱤᱭᱟᱨ ᱠᱤᱱ ᱵᱮᱱᱟᱣ ᱟᱠᱟᱫ ᱛᱟᱵᱚᱱᱟ ᱦᱟᱸᱜ᱾ ᱟᱨ ᱡᱩᱫᱤ ᱡᱟᱦᱟᱸᱭ ᱜᱮ ᱵᱟᱯᱮ ᱧᱮᱞ ᱟᱠᱟᱫ ᱛᱟᱵᱚᱱ ᱱᱩᱠᱤᱱᱟᱜ ᱵᱷᱤᱰᱤᱭᱳ, ᱮᱴᱩᱣᱟ ᱢᱩᱰᱟ ᱥᱟᱨᱪ ᱠᱟᱛᱮ ᱦᱟᱸᱜ ᱧᱮᱞ ᱯᱮ ᱛᱟᱵᱚᱱ, ᱦᱮᱸ ᱞᱟ᱾ ᱟᱨ ᱱᱤᱛᱚᱜ ᱫᱚ ᱵᱚᱱ ᱧᱮᱞ ᱠᱟᱱᱟ ᱪᱷᱳᱴᱟ ᱦᱟᱸᱥᱫᱟ ᱫᱟᱫᱟ ᱛᱟᱹᱠᱤᱱ, ᱡᱟᱦᱟᱸ ᱫᱚ ᱢᱚᱭᱩᱨᱵᱷᱚᱸᱡᱽ ᱡᱮᱞᱟ ᱠᱩᱥᱱᱤ ᱵᱞᱚᱠ ᱡᱷᱟᱹᱞᱰᱩᱝᱨᱤ ᱟᱹᱛᱩ ᱠᱷᱚᱱᱟᱜ ᱠᱤᱱ ᱵᱤᱞᱚᱝᱥ ᱮᱫ ᱛᱟᱵᱚᱱᱟ᱾ ᱟᱨ ᱱᱩᱠᱤᱱᱟᱜ ᱯᱟᱲᱦᱟᱣ ᱫᱚ ᱱᱚᱰᱮ ᱠᱚᱱᱴᱤᱱᱤᱭᱩ ᱱᱤᱛᱚᱜ ᱦᱚᱸ ᱪᱟᱹᱞᱩ ᱟᱠᱟᱱ ᱜᱮ ᱛᱟᱵᱚᱱᱟ ᱦᱟᱸᱜ᱾ ᱟᱨ ᱱᱩᱠᱤᱱᱟᱜ ᱵᱤᱥᱚᱭ ᱞᱟᱹᱭ ᱢᱟᱲᱟᱝ ᱛᱮ ᱛᱟᱵᱚᱱ ᱱᱩᱠᱤᱱᱟᱜ ᱢᱟᱲᱟᱝ ᱠᱞᱤᱯ ᱧᱮᱞ ᱞᱮᱯᱮ᱾ ᱫᱤᱱ ᱜᱮ ᱧᱮᱯᱮᱞ ᱧᱮᱯᱮᱞ ᱛᱮ, ᱫᱤᱱ ᱜᱮ ᱨᱚᱯᱚᱲ ᱨᱚᱯᱚᱲ ᱛᱮ, ᱥᱟᱹᱜᱟᱹᱭ ᱛᱟᱞᱟᱝ ᱛᱚᱯᱚᱞᱮᱱ ᱜᱟᱛᱮ ᱵᱟᱹᱭ ᱵᱟᱹᱭ ᱛᱮ᱾ ᱧᱮᱞ ᱠᱮᱫᱟ ᱯᱮ? ᱟᱨ ᱱᱩᱠᱤᱱ ᱫᱟᱫᱟ ᱛᱟᱹᱠᱤᱱ ᱫᱚ ᱢᱤᱫᱴᱟᱝ ᱞᱤᱨᱤᱠᱥ ᱦᱚᱸ ᱠᱟᱱᱟ ᱠᱤᱱ, ᱟᱨ ᱱᱩᱠᱤᱱ ᱟᱹᱰᱤ ᱵᱷᱟᱹᱜᱤ ᱵᱷᱟᱹᱜᱤ ᱥᱮᱨᱮᱧ ᱠᱤᱱ ᱚᱞ ᱟᱠᱟᱫ ᱛᱟᱵᱚᱱᱟ ᱦᱟᱸᱜ᱾ ᱟᱨ ᱥᱮᱨᱮᱧ ᱦᱚᱸ ᱟᱹᱰᱤ ᱱᱟᱯᱟᱭ ᱱᱟᱯᱟᱭ ᱥᱮᱨᱮᱧ ᱠᱤᱱ ᱥᱮᱨᱮᱧ ᱟᱠᱟᱫᱼᱟ᱾ ᱟᱨ ᱱᱤᱛᱚᱜ ᱫᱚ ᱦᱟᱸᱜ ᱟᱞᱮ ᱠᱤᱥ ᱚᱱᱩᱥᱴᱷᱟᱱ ᱨᱮᱜᱮ ᱢᱮᱱᱟᱜ ᱠᱤᱱᱟ, ᱱᱩᱠᱤᱱ ᱫᱚ ᱦᱟᱸᱜ ᱟᱹᱠᱤᱱᱟᱜ ᱟᱹᱣᱨᱤ ᱪᱟᱵᱟᱜ ᱛᱟᱵᱚᱱᱟ ᱦᱟᱸᱜ᱾ ᱦᱮᱞᱟ᱾ ᱟᱨ ᱛᱟᱵᱚᱱ ᱟᱞᱮ ᱠᱤᱥ ᱨᱮᱱ ᱡᱚᱛᱚ ᱥᱤᱝᱜᱟᱨ ᱵᱤᱱ ᱫᱮᱠᱷᱟᱣᱟᱫ ᱯᱮᱭᱟ ᱛᱟᱵᱚᱱ, ᱞᱟᱹᱭ ᱯᱩᱨᱟᱹᱣ ᱯᱮ, ᱦᱮᱸ᱾ ᱟᱨ ᱱᱤᱛᱚᱜ ᱫᱚᱵᱚᱱ ᱧᱮᱞ ᱠᱚᱣᱟ ᱦᱟᱸᱜ ᱛᱟᱵᱚᱱ ᱟᱞᱮ ᱠᱤᱥ ᱠᱷᱚᱱᱟᱜ, ᱵᱟ ᱠᱤᱥ ᱯᱟᱥ ᱟᱣᱩᱴ ᱵᱟᱝ, ᱱᱤᱛᱚᱜ ᱡᱟᱦᱟᱸ ᱠᱤᱥ ᱠᱚ ᱠᱚᱱᱴᱤᱱᱤᱭᱩ ᱠᱚ ᱪᱟᱹᱞᱩ ᱟᱠᱟᱫ ᱛᱟᱵᱚᱱᱟ, ᱡᱟᱦᱟᱸ ᱠᱚᱣᱟᱜ ᱞᱤᱨᱤᱠᱥ, ᱡᱟᱦᱟᱸ ᱯᱨᱚᱰᱭᱩᱥᱚᱨ ᱡᱟᱦᱟᱸ ᱢᱮᱱᱟᱜ ᱠᱚ ᱛᱟᱵᱚᱱᱟ ᱟᱞᱮ ᱠᱤᱥ ᱨᱮᱱ ᱜᱮ᱾ ᱟᱨ ᱱᱮᱠᱥᱴ ᱵᱷᱤᱰᱤᱭᱳ ᱫᱚ ᱤᱧ ᱟᱥᱟᱭᱟᱹᱧ ᱩᱱᱠᱩᱣᱟᱜ ᱵᱷᱤᱰᱤᱭᱳ ᱧᱮᱞ ᱜᱮ ᱛᱟᱵᱚᱱᱟ᱾ ᱚᱱᱟ ᱥᱟᱶ ᱥᱟᱶᱛᱮ ᱟᱞᱮ ᱠᱤᱥ ᱨᱮ ᱡᱟᱦᱟᱸ ᱛᱤᱱᱟᱹᱜ ᱠᱚ ᱚᱞᱚᱜ ᱠᱟᱱ ᱛᱟᱵᱚᱱᱟ ᱦᱟᱸᱜ, ᱚᱞᱚᱜ ᱠᱟᱱ ᱛᱟᱦᱮᱱ ᱠᱚ ᱟᱨ ᱵᱟᱝ ᱠᱚ ᱚᱞᱚᱜ ᱠᱟᱱᱟ, ᱡᱟᱦᱟᱸ ᱫᱚ ᱠᱚᱢᱮᱰᱤ ᱵᱷᱤᱰᱤᱭᱳ ᱠᱚᱠᱚ ᱵᱮᱱᱟᱣ ᱵᱟᱲᱟᱭᱮᱫ ᱛᱟᱵᱚᱱᱟ, ᱮᱞᱵᱟᱢ ᱠᱚᱨᱮ ᱧᱮᱞ ᱟᱠᱟᱫ ᱠᱚᱜᱮᱭᱟ ᱯᱮ ᱦᱟᱸᱜ, ᱡᱟᱦᱟᱸ ᱞᱮᱠᱟ ᱵᱟᱦᱟᱫᱩᱨ ᱫᱟᱫᱟ, ᱥᱟᱶ ᱥᱟᱶᱛᱮ ᱟᱠᱴᱚᱨ ᱢᱮᱱᱟᱜ ᱠᱤᱱᱟ ᱥᱟᱹᱜᱩᱱ ᱫᱟᱫᱟ᱾ ᱟᱨ ᱤᱧ ᱟᱥᱟᱭᱟᱹᱧ ᱛᱟᱵᱚᱱ ᱱᱩᱠᱩᱣᱟᱜ ᱵᱷᱤᱰᱤᱭᱳ ᱫᱚ ᱦᱟᱸᱜ ᱤᱧ ᱱᱮᱠᱥᱴ ᱯᱟᱨᱴ ᱵᱷᱤᱰᱤᱭᱳ ᱨᱮᱧ ᱟᱹᱜᱩᱭ ᱛᱟᱵᱚᱱᱟ ᱦᱟᱸᱜ᱾ ᱟᱨ ᱤᱧ ᱟᱥᱟᱭᱟᱹᱧ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱛᱟᱵᱚᱱ, ᱦᱮᱸ ᱞᱟ᱾ ᱟᱨ ᱡᱩᱫᱤ ᱵᱟᱯᱮ ᱠᱩᱥᱤᱭᱟᱜ ᱠᱟᱱ ᱛᱟᱵᱚᱱᱟ, ᱚᱱᱟ ᱤᱧ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ᱾ ᱟᱨ ᱡᱟᱹᱥᱛᱤ ᱵᱟᱹᱧ ᱢᱮᱱᱟ ᱛᱟᱵᱚᱱᱟ, ᱟᱨ ᱧᱟᱯᱟᱢ ᱟᱵᱚ ᱯᱟᱨᱴ 2 ᱵᱷᱤᱰᱤᱭᱳ ᱨᱮ᱾ ᱟᱨ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ᱾ ᱟᱨ ᱛᱟᱦᱚᱞᱮ ᱫᱚ ᱢᱩᱪᱟᱹᱫ ᱨᱮ ᱥᱟᱱᱟᱢ ᱠᱚ ᱡᱚᱦᱟᱨ᱾